करने के हम आए। रेल टका करने के नौकरी मिलेगा। क्या होगा, एसटी में चले जाएंगे? आरक्षण मिलेगा। आरक्षण, रिजर्वेशन मिलेगा। यस। ᱵᱚᱭᱦᱟ ᱠᱚᱯᱮ ᱵᱟᱲᱟᱭ ᱜᱮᱭᱟ, ᱠᱩᱲᱢᱤ ᱡᱟᱹᱛᱤ ᱟᱹᱫᱤᱵᱟᱹᱥᱤ ᱨᱮ ᱦᱤᱡᱩᱜ ᱞᱟᱹᱜᱤᱫ ᱠᱚ ᱟᱱᱫᱳᱞᱚᱱ ᱫᱟ, ᱯᱩᱨᱟᱹ ᱠᱚ ᱟᱱᱫᱳᱞᱚᱱ ᱫᱟ, ᱨᱮᱞ ᱜᱟᱹᱰᱤ ᱠᱚ ᱡᱟᱢ ᱫᱟ, ᱰᱟᱦᱟᱨ ᱠᱚ ᱡᱟᱢ ᱫᱟ, ᱟᱨᱦᱚᱸ ᱟᱭᱢᱟ ᱞᱮᱠᱟᱱᱟᱜ ᱵᱤᱨᱩᱫᱷ ᱫᱟᱠᱚ᱾ ᱛᱚ ᱪᱮᱫᱟᱜ ᱠᱚ ᱪᱤᱠᱟᱭᱫᱟ ᱥᱮ ᱪᱮᱫᱟᱜ ᱠᱚ ᱟᱱᱫᱳᱞᱚᱱ ᱫᱟ, ᱛᱚ ᱱᱚᱣᱟ ᱵᱷᱤᱰᱤᱭᱳ ᱨᱮᱜᱮ ᱵᱚᱱ ᱵᱟᱲᱟᱭᱟ ᱟᱨ ᱤᱧ ᱯᱩᱨᱟᱹ ᱰᱤᱴᱮᱞᱥ ᱤᱧ ᱞᱟᱹᱭ ᱟᱵᱚᱱᱟ᱾ ᱵᱚᱭᱦᱟ ᱠᱚ, ᱱᱚᱜᱼᱚᱭ ᱯᱮ ᱧᱮᱞ ᱧᱟᱢᱮᱫ ᱠᱟᱱ, ᱡᱟᱦᱟᱸ ᱫᱚ ᱢᱩᱨᱤ ᱨᱮᱞᱣᱮ ᱥᱴᱮᱥᱚᱱ ᱯᱩᱨᱟᱹ ᱠᱚ ᱡᱟᱢ ᱞᱮᱫᱟ᱾ ᱱᱤᱢᱰᱤ फाटक से लाठी चार्ज कर हटाने के बाद दिला फाटक पहुंचे कुड़मि। ᱛᱚ ᱚᱸᱰᱮ ᱠᱚ ᱞᱟᱜᱟ ᱠᱮᱫ ᱠᱚᱣᱟ, ᱢᱮᱱᱠᱷᱟᱱ ᱮᱱᱦᱚᱸ ᱠᱚ ᱡᱟᱢ ᱠᱮᱫᱟ ᱟᱨ ᱯᱩᱨᱟᱹ ᱱᱩᱠᱩ ᱠᱩᱲᱢᱤ ᱡᱟᱹᱛᱤ ᱮᱥᱴᱤ ᱨᱮ ᱦᱤᱡᱩᱜ ᱥᱟᱱᱟᱭᱮᱫ ᱠᱚᱣᱟ ᱯᱩᱨᱟᱹ᱾ ओबीसी में है ना? हाँ। अच्छा, क्या होगा, एसटी में चले जाएंगे? आरक्षण मिलेगा। आरक्षण, रिजर्वेशन मिलेगा। यस। अच्छा, मतलब रिजर्वेशन चाहिए। हाँ। ᱱᱩᱭ ᱠᱩᱲᱤ ᱜᱤᱫᱽᱨᱟᱹᱣᱟᱜ ᱠᱟᱛᱷᱟ ᱯᱮ ᱟᱸᱡᱚᱢ ᱠᱮᱫᱟ, ᱪᱮᱫ ᱮ ᱢᱮᱱ ᱠᱮᱫᱟ? ᱱᱩᱭ ᱢᱮᱱᱫᱟᱭ ᱟᱹᱫᱤᱵᱟᱹᱥᱤ ᱨᱮ ᱦᱮᱡ ᱞᱮᱱᱠᱷᱟᱡ, ᱭᱟᱱᱤ ᱠᱤ ᱮᱥᱴᱤ ᱠᱟᱥᱴ ᱨᱮ ᱦᱮᱡ ᱞᱮᱱᱠᱷᱟᱡ ᱟᱨᱪᱷᱟᱱ ᱧᱟᱢᱚᱜᱼᱟ, ᱢᱚᱛᱞᱚᱵ ᱪᱟᱹᱠᱨᱤ ᱧᱟᱢᱚᱜᱼᱟ, ᱱᱚᱠᱨᱤ ᱧᱟᱢᱚᱜᱼᱟ ᱟᱨ ᱯᱟᱲᱦᱟᱜ ᱚᱠᱛᱮ ᱨᱮ ᱪᱷᱩᱴ ᱠᱚ ᱧᱟᱢᱚᱜᱼᱟ᱾ ᱱᱚᱜᱼᱚ ᱱᱚᱝᱠᱟᱱᱟᱜ ᱠᱟᱛᱷᱟᱭ ᱢᱮᱱ ᱚᱪᱚᱭᱮᱫᱟ ᱩᱱᱤ, ᱢᱚᱛᱞᱚᱵ ᱟᱨᱪᱷᱟᱱ ᱧᱟᱢᱚᱜᱼᱟ᱾ ᱛᱚ ᱱᱤᱛᱚᱜ ᱠᱚ ᱵᱩᱡᱷᱟᱹᱣ ᱮᱫᱟ ᱱᱩᱠᱩ ᱠᱩᱲᱢᱤ ᱡᱟᱹᱛᱤ ᱟᱹᱫᱤᱵᱟᱹᱥᱤ ᱨᱮ ᱪᱮᱫ ᱢᱮᱱᱟᱜ ᱠᱟᱫᱟ, ᱪᱮᱫ ᱵᱟᱹᱱᱩᱜ ᱠᱟᱫᱟ᱾ ᱛᱚ ᱱᱚᱜᱼᱚ ᱱᱚᱣᱟ ᱠᱷᱟᱹᱛᱤᱨ ᱛᱮ ᱱᱩᱠᱩ ᱠᱩᱲᱢᱤ ᱢᱟᱦᱟᱛᱚ ᱫᱚᱠᱚ ᱡᱳᱨᱥᱳᱨ ᱟᱱᱫᱳᱞᱚᱱ ᱠᱚ ᱞᱟᱜᱟᱣ ᱠᱟᱫᱟ ᱱᱚᱣᱟ ᱠᱩᱲᱢᱤ ᱠᱷᱚᱡ ᱮᱥᱴᱤ ᱨᱮ ᱦᱤᱡᱩᱜ ᱞᱟᱹᱜᱤᱫ᱾ ᱛᱚ ᱟᱨᱦᱚᱸ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱜᱮ᱾ रेल टका करने के हम आए। रेल टका करने के नौकरी मिलेगा। अच्छा, नौकरी मिलेगा। काम मिलेगा। ᱞᱟᱦᱟ ᱥᱮᱫ ᱵᱷᱤᱰᱤᱭᱳ ᱯᱮ ᱧᱮᱞ ᱠᱮᱫᱟ ᱟᱨ ᱚᱸᱰᱮ ᱵᱩᱲᱦᱤ ᱦᱚᱲ ᱪᱮᱫ ᱮ ᱢᱮᱱ ᱠᱮᱫᱟ, ᱡᱟᱦᱟᱸ ᱫᱚ ᱨᱤᱯᱳᱨᱴᱟᱨ ᱮ ᱠᱩᱞᱤᱭᱮᱫᱮ ᱠᱟᱱᱟ, ᱮᱥᱴᱤ ᱨᱮ ᱪᱟᱞᱟᱣ ᱠᱟᱛᱮ ᱟᱯᱮ ᱪᱮᱫ ᱯᱮ ᱧᱟᱢᱟ? ᱛᱚ ᱩᱱᱤ ᱵᱩᱲᱦᱤ ᱦᱚᱲ ᱡᱚᱵᱟᱵ ᱮ ᱮᱢ ᱠᱮᱫᱟ, ᱱᱚᱠᱨᱤ ᱧᱟᱢᱚᱜᱼᱟ, ᱯᱚᱭᱥᱟ ᱧᱟᱢᱚᱜᱼᱟ, ᱟᱭᱢᱟ ᱞᱮᱠᱟᱱᱟᱜ ᱡᱤᱱᱤᱥ ᱧᱟᱢᱚᱜᱼᱟ, ᱱᱚᱜᱼᱚ ᱱᱚᱣᱟ ᱠᱚᱭ ᱢᱮᱱ ᱠᱮᱫᱟ᱾ ᱛᱚ ᱵᱚᱭᱦᱟ ᱠᱚ, ᱱᱩᱠᱩᱣᱟᱜ ᱡᱟᱦᱟᱸ ᱫᱚ ᱠᱩᱲᱢᱤ ᱢᱟᱦᱟᱛᱚᱣᱟᱜ ᱫᱷᱚᱨᱚᱢ ᱫᱚ ᱪᱮᱫ ᱠᱟᱱᱟ ᱵᱟᱲᱟᱭ ᱯᱮ? ᱡᱟᱦᱟᱸ ᱫᱚ ᱦᱩᱭᱩᱜ ᱠᱟᱱᱟ ᱠᱟᱞᱤ ᱯᱩᱡᱟ, ᱫᱩᱨᱜᱟ ᱯᱩᱡᱟ, ᱢᱚᱛᱞᱚᱵ ᱱᱚᱣᱟ ᱟᱵᱚ ᱡᱷᱟᱲᱠᱷᱚᱸᱰ ᱨᱮ ᱛᱤᱱᱟᱹᱜ ᱨᱚᱠᱚᱢ ᱦᱤᱱᱫᱩ ᱫᱷᱚᱨᱚᱢᱟᱜ ᱯᱩᱡᱟᱹ ᱢᱮᱱᱟᱜ ᱠᱟᱫᱟ, ᱛᱚ ᱥᱟᱱᱟᱢ ᱜᱮᱠᱚ ᱢᱟᱱᱟᱣ ᱫᱟ ᱱᱩᱠᱩ᱾ ᱛᱚ ᱱᱚᱜᱼᱚ ᱱᱚᱣᱟ ᱠᱟᱱ ᱛᱟᱠᱚᱣᱟ ᱯᱩᱡᱟᱹ᱾ ᱦᱚᱸᱜᱼᱚᱭ ᱥᱠᱨᱤᱱ ᱨᱮ ᱧᱮᱞᱚᱜ ᱠᱟᱱ ᱚᱱᱟᱨᱮ ᱡᱚᱛᱚ ᱠᱚ ᱢᱟᱱᱟᱣ ᱫᱟ ᱱᱩᱠᱩ ᱠᱩᱲᱢᱤ ᱡᱟᱹᱛᱤ ᱫᱚ᱾ ᱛᱚ ᱵᱚᱭᱦᱟ ᱠᱚ, ᱛᱚᱵᱮ ᱵᱚᱭᱦᱟ ᱠᱚ, ᱟᱵᱚᱨᱮᱱ ᱯᱩᱨᱵ ᱢᱚᱱᱛᱨᱤ ᱜᱤᱛᱟ ᱥᱨᱤ ᱳᱨᱟᱸᱣ ᱪᱮᱫ ᱮ ᱢᱮᱱᱫᱟ, ᱡᱟᱦᱟᱸ ᱫᱚ ᱠᱩᱲᱢᱤ ᱨᱮ ᱞᱤᱥᱴ ᱨᱮ ᱢᱮᱱᱟᱜ ᱠᱚᱣᱟ ᱥᱮ ᱵᱟᱹᱱᱩᱜ ᱠᱚᱣᱟ ᱱᱩᱠᱩ ᱠᱩᱲᱢᱤ, ᱛᱚ ᱚᱱᱟ ᱜᱤᱛᱟ ᱥᱨᱤ ᱳᱨᱟᱸᱣᱟᱜ ᱠᱟᱛᱷᱟ ᱵᱚᱱ ᱟᱸᱡᱚᱢ ᱠᱟᱜ ᱜᱮ᱾ के जो इंपीरियल टेबल बने हैं दो, इसमें कहीं पर भी कुर्मियों का जिक्र तक नहीं है। लगातार इनको संवैधानिक जो संस्थानों से और जो सरकारों से, जो आपके हाई कोर्ट से भी, चाहे वो झारखंड हाई कोर्ट हो या कोलकाता हाई कोर्ट हो, इनकी जो अपील, रिट पिटीशन को भी बार बार खारिज किया गया है कि ये अर्हता पूरी नहीं करते आदिवासियों की, तब ये लोग रेल रोको अभियान पे उतर आए। 50 से पहले हम आदिवासी में थे। अरे यार, आप लोग 50 से पहले आदिवासी में थे, ठीक है, हम मान लिए थे। आप बोलते हो कि 50 में हमको साजिश और षड्यंत्र के तहत हटाया जाता है। मैं आप लोगों के माध्यम से कुर्मी नेताओं को सवाल करना चाहता हूँ, आपको हटाया जी? आपके खिलाफ में कौन साजिश किया, ये तो स्पष्ट करो। आपको तो एग्रीकल्चर कुर्मी के रूप में दर्शाया गया है, जो हिंदू धर्म से आप जुड़े हो। आपको कौन साजिश किया, कौन हटाया? 1932 में सर्वे सेटलमेंट होता है। आज उस सर्वे सेटलमेंट में अगर अनुसूचित जनजाति में वो था, तो उनका खतियान में भी अनुसूचित जनजाति दर्ज।